ᱡᱟᱹᱥᱛᱤ ᱵᱚᱞ ᱮᱱᱮᱡ ᱠᱚᱲᱟ ᱠᱚᱢᱟ ᱠᱩᱲᱤ ᱠᱚ ᱵᱟᱠᱚ ᱠᱩᱥᱤ ᱫᱷᱟᱨᱟ ᱠᱚᱣᱟ᱾ ᱟᱫᱚ ᱵᱚᱞ ᱮᱱᱮᱡ ᱫᱚ ᱤᱧ ᱦᱚᱸᱛᱚ ᱵᱚᱞ ᱤᱧ ᱮᱱᱮᱡ ᱠᱟᱱ ᱜᱮᱭᱟ᱾ ᱟᱫᱚ ᱟᱢ ᱫᱚ ᱥᱩᱯᱩᱨ ᱥᱩᱯᱩᱨ ᱴᱚᱞᱟ ᱵᱷᱤᱲᱟᱹ ᱵᱷᱤᱲᱟᱹ ᱨᱤᱱᱤᱡ ᱜᱮ ᱴᱟᱴᱠᱟᱢ ᱯᱷᱟᱥᱟᱣ ᱠᱮᱫᱮ ᱫᱚ ᱟᱢ ᱦᱚᱸ᱾ ᱚᱱᱟ ᱨᱮᱥᱴ ᱞᱮᱠᱷᱟᱱ ᱫᱚ ᱦᱩᱱᱟᱹᱝ ᱠᱤᱪᱷᱩᱧ ᱴᱷᱤᱠ ᱧᱚᱜᱚᱜ ᱤᱧ ᱢᱮᱱᱮᱫᱼᱟ᱾ ᱟᱨ ᱱᱤᱛᱚᱜ ᱵᱟᱢ ᱮᱱᱮᱡᱼᱟ, ᱵᱚᱞ ᱮᱱᱮᱡ ᱥᱤᱡᱤᱱ ᱦᱚᱸ ᱪᱟᱵᱟᱜ ᱠᱟᱱᱟ, ᱵᱚᱞ ᱮᱱᱮᱡ ᱛᱮᱜᱮ ᱠᱤᱪᱷᱩ ᱢᱤᱫ ᱵᱟᱨ ᱯᱩᱭᱥᱟᱹ ᱠᱟᱢᱟᱣ ᱦᱩᱭᱩᱜ ᱠᱟᱱᱟ, ᱟᱨ ᱵᱟᱢ ᱥᱮᱱᱚᱜ ᱛᱮᱦᱚᱸ ᱵᱟᱭ ᱦᱩᱭᱩᱜᱼᱟ, ᱵᱟᱠᱷᱟᱱ ᱮᱠᱥᱨᱮ ᱵᱟᱲᱟ ᱧᱚᱜ ᱦᱩᱭᱩᱜᱼᱟ, ᱯᱟᱪᱮᱫ ᱵᱷᱤᱛᱟᱹᱨ ᱨᱮ ᱡᱟᱝ ᱠᱚ ᱪᱮᱫ ᱠᱚ ᱪᱮᱠᱟ ᱟᱠᱟᱱᱟ᱾ ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱵᱷᱤᱰᱤᱭᱳ ᱨᱮ ᱟᱨᱦᱚᱸ ᱡᱚᱛᱚ ᱠᱚᱜᱮ ᱥᱟᱹᱜᱩᱱ ᱫᱟᱨᱟᱢ᱾ ᱟᱨ ᱱᱤᱛᱚᱜ ᱫᱚ ᱦᱟᱸᱜ ᱦᱮᱡ ᱦᱩᱭ ᱟᱠᱟᱱᱟ ᱥᱟᱨᱟᱭᱠᱮᱞᱟ ᱰᱤᱥᱴᱨᱤᱠᱴ, ᱢᱮᱱᱫᱚ ᱡᱷᱟᱲᱠᱷᱚᱸᱰ ᱫᱤᱥᱚᱢ, ᱢᱟᱱᱮ ᱠᱚᱞᱟᱵᱤᱨᱟᱹ ᱯᱷᱩᱴᱵᱚᱞ ᱴᱩᱨᱱᱟᱢᱮᱱᱴ ᱥᱮᱴᱮᱨ ᱦᱩᱭ ᱟᱠᱟᱱᱟ᱾ ᱟᱫᱚ ᱢᱤᱫ ᱫᱷᱟᱣ ᱫᱚ ᱱᱟᱦᱟᱜ ᱞᱮ ᱮᱱᱮᱡ ᱜᱚᱫ ᱠᱮᱜᱼᱟ ᱛᱟᱵᱚᱱ, ᱫᱟᱲᱮ ᱜᱚᱫ ᱟᱠᱟᱱᱟᱞᱮ ᱯᱞᱮᱱᱴᱤᱠ ᱛᱮ ᱱᱟᱦᱟᱜ, ᱜᱳᱞ ᱢᱟ ᱵᱟᱞᱮ ᱜᱳᱞ ᱫᱟᱲᱮᱭᱟᱫᱼᱟ, ᱟᱫᱚ ᱯᱞᱮᱱᱴᱤᱠ ᱛᱮᱞᱮ ᱫᱟᱲᱮ ᱜᱚᱫ ᱟᱠᱟᱱᱟ᱾ ᱟᱨ ᱱᱮᱠᱥᱴ ᱢᱮᱪ ᱫᱚ ᱱᱟᱦᱟᱜ 12 ᱵᱟᱡᱮ ᱪᱮ 1 ᱵᱟᱡᱮ ᱯᱚᱨᱮ ᱱᱟᱦᱟᱜ ᱢᱮᱱᱟᱜᱼᱟ ᱛᱟᱵᱚᱱ᱾ ᱟᱨ ᱟᱹᱰᱤ ᱢᱟᱨᱟᱝ ᱴᱩᱨᱱᱟᱢᱮᱱᱴ ᱠᱟᱱᱟ, ᱢᱟᱱᱮ ᱱᱚᱣᱟ ᱫᱷᱟᱨᱟ ᱯᱟᱥᱟ ᱨᱮᱱᱟᱜ ᱫᱚ ᱟᱹᱰᱤ ᱯᱷᱮᱢᱟᱥ ᱴᱩᱨᱱᱟᱢᱮᱱᱴ ᱠᱟᱱᱟ, ᱯᱩᱨᱟᱹ ᱥᱟᱺᱜᱤᱧ ᱥᱟᱺᱜᱤᱧ ᱠᱚᱨᱮᱱ ᱧᱮᱧᱮᱞ ᱠᱚ ᱦᱮᱡ ᱟᱠᱟᱱᱟ᱾ ᱟᱫᱚ ᱫᱩᱠ ᱨᱮᱱᱟᱜ ᱠᱟᱛᱷᱟ, ᱱᱚᱣᱟ ᱫᱚᱨᱥᱚᱠ ᱵᱟᱠᱷᱨᱟ ᱠᱟᱹᱴᱤᱡ ᱚᱥᱩᱵᱤᱫᱷᱟ ᱧᱚᱜᱚᱜ ᱠᱟᱱᱟ ᱱᱚᱣᱟ ᱢᱚᱭᱫᱟᱱ ᱫᱚ, ᱢᱟᱱᱮ ᱡᱟᱭᱜᱟ ᱥᱚᱝᱠᱚᱴ ᱧᱚᱜᱚᱜ ᱠᱟᱱᱟ ᱛᱟᱵᱚᱱ, ᱟᱹᱰᱤ ᱨᱮᱰᱮᱫ ᱯᱮᱰᱮᱫ, ᱟᱨ ᱦᱚᱲ ᱢᱟ ᱦᱤᱡᱩᱜ ᱨᱮᱜᱮ ᱢᱮᱱᱟᱜ ᱠᱚᱣᱟ᱾ ᱟᱫᱚ ᱫᱚᱨᱥᱚᱠ ᱠᱚ ᱵᱚᱭᱦᱟ ᱜᱮᱠᱚ ᱟᱹᱲᱤᱥ ᱧᱚᱜᱚᱜ ᱠᱟᱱᱟ, ᱠᱟᱹᱴᱤᱡ ᱧᱮᱧᱮᱞ ᱵᱟᱠᱷᱨᱟ ᱡᱟᱭᱜᱟ ᱵᱟᱠᱚ ᱧᱟᱢᱮᱜᱼᱟ, ᱚᱱᱟᱜᱮ ᱫᱩᱠ ᱫᱷᱟᱨᱟ᱾ ᱟᱫᱚ ᱴᱷᱤᱠ ᱜᱮᱭᱟ, ᱴᱩᱨᱱᱟᱢᱮᱱᱴ ᱢᱟ ᱟᱹᱰᱤ ᱯᱷᱮᱢᱟᱥ ᱴᱩᱨᱱᱟᱢᱮᱱᱴ ᱠᱟᱱᱟ ᱟᱨ ᱚᱨᱜᱟᱱᱟᱭᱤᱡᱽ ᱦᱚᱸ ᱟᱹᱰᱤ ᱵᱮᱥ, ᱯᱩᱨᱟᱹ ᱵᱮᱥ ᱜᱮ ᱦᱩᱭᱩᱜ ᱠᱟᱱᱟ᱾ ᱟᱨ ᱫᱟᱫᱟ, ᱪᱮᱫ ᱞᱮᱠᱟ ᱫᱟᱫᱟ? ᱦᱮᱸ᱾ ᱟᱹᱰᱤ ᱡᱳᱨᱮᱢ ᱵᱤᱡᱤ ᱟᱠᱟᱱ ᱫᱚ᱾ ᱟᱫᱚ ᱚᱱᱟᱛᱮᱧ ᱧᱮᱞᱮᱫᱼᱟ ᱛᱟᱵᱚᱱ, ᱦᱮᱸ, ᱟᱨ ᱡᱟᱦᱟᱸ ᱜᱮ ᱫᱚᱨᱥᱚᱠ ᱠᱚ ᱢᱮᱱᱟᱜ ᱯᱮᱭᱟ, ᱢᱮᱱᱮ ᱱᱟᱛᱮ ᱨᱮᱞᱮ ᱧᱮᱞ ᱧᱚᱜ ᱜᱮᱭᱟ, ᱚᱱᱞᱟᱭᱤᱱ ᱴᱟᱺᱰᱤ ᱢᱟ ᱵᱟᱞᱮ ᱵᱚᱞᱚ ᱫᱟᱲᱮᱭᱟᱜ ᱠᱟᱱᱟ᱾ ᱟᱨ ᱡᱟᱭ ᱜᱮ ᱱᱟᱦᱟᱜ ᱟᱞᱮ ᱞᱟᱭᱤᱵᱷ ᱢᱮᱪ, ᱞᱟᱭᱤᱵᱷ ᱢᱮᱪ ᱦᱚᱸ ᱪᱟᱹᱞᱩ ᱟᱠᱟᱱᱟ ᱪᱮ ᱱᱤᱛᱚᱜ ᱢᱟ? ᱞᱟᱭᱤᱵᱷ ᱢᱮᱪ ᱞᱮ ᱧᱮᱧᱮᱞ ᱠᱟᱱᱟ, ᱟᱫᱚ ᱚᱱᱟ ᱨᱮᱜᱮ ᱱᱟᱦᱟᱜ ᱵᱤᱡᱤ ᱜᱚᱫ ᱞᱮᱱᱟ, ᱚᱱᱟ ᱞᱟᱹᱜᱤᱫ ᱱᱟᱦᱟᱜ ᱥᱟᱹᱫᱷᱩ ᱵᱚᱠᱚᱧᱟᱜ ᱟᱲᱟᱝ ᱟᱸᱡᱚᱢ ᱞᱮᱫ ᱜᱮᱭᱟ, ᱟᱫᱚ ᱯᱟᱪᱷᱮᱧ ᱢᱮᱱᱟ ᱟᱨᱦᱚᱸ ᱮᱴᱟᱜ ᱠᱚ ᱟᱨᱦᱚᱸ ᱥᱟᱭᱤᱰ ᱨᱮ ᱢᱮᱱᱟᱜ ᱠᱚ ᱠᱟᱱ ᱛᱚ᱾ ᱴᱷᱤᱠ ᱜᱮᱭᱟ, ᱱᱟᱦᱟᱜ ᱱᱮᱠᱥᱴ ᱦᱟᱸᱜ ᱢᱮᱪ ᱱᱟᱦᱟᱜ ᱞᱮ ᱞᱟᱹᱭ ᱟᱯᱮᱭᱟ ᱵᱞᱚᱜ ᱵᱷᱤᱰᱤᱭᱳ ᱢᱟᱫᱽᱫᱷᱚᱢ ᱛᱮ᱾ ᱢᱮᱱᱮᱡᱟᱨ ᱧᱚᱜ ᱠᱟᱱᱟ ᱱᱩᱭ ᱫᱟᱫᱟ, ᱫᱟᱫᱟ ᱠᱟᱱᱟ ᱱᱟᱦᱟᱜ, ᱵᱮᱝᱠ ᱚᱯᱷ ᱤᱱᱰᱤᱭᱟ ᱨᱮ ᱪᱟᱹᱠᱨᱤ ᱠᱟᱱᱟ, ᱢᱮᱱᱮᱡᱟᱨ ᱯᱚᱫᱚᱵᱤ ᱨᱮ ᱢᱮᱱᱟᱭᱟ᱾ ᱟᱨ ᱩᱫᱷᱟᱹᱨ ᱠᱚ ᱱᱟᱦᱟᱜ ᱯᱩᱭᱥᱟᱹ ᱯᱮ ᱫᱚᱨᱠᱟᱨᱚᱜ ᱠᱷᱟᱱ ᱡᱳᱜᱟᱡᱳᱜᱽ ᱯᱮ᱾ ᱥᱮ ᱪᱮᱫ ᱮᱢ ᱢᱮᱱᱮᱫᱼᱟ? ᱦᱚᱸ, ᱵᱟᱝ, ᱴᱷᱤᱠ ᱜᱮᱭᱟ, ᱴᱷᱤᱠ ᱜᱮᱭᱟ᱾ ᱮᱢᱟ ᱠᱚ ᱜᱮᱭᱟ ᱛᱚᱢ? ᱦᱚᱸ, ᱮᱠᱫᱚᱢ᱾ ᱞᱳᱱ ᱵᱟᱪᱮ? ᱦᱚᱸ᱾ ᱟᱪᱪᱷᱟ, ᱟᱫᱚ ᱫᱩᱠ ᱨᱮᱱᱟᱜ ᱠᱟᱛᱷᱟ, ᱱᱩᱭ ᱫᱟᱫᱟ ᱦᱚᱲ ᱵᱟᱭ ᱵᱟᱯᱞᱟ ᱟᱠᱟᱱᱟ᱾ ᱫᱟᱫᱟ, ᱛᱤᱥ? ᱨᱟᱹᱥᱠᱟᱹ ᱨᱮᱱᱟᱜ ᱠᱟᱛᱷᱟ ᱜᱮ ᱞᱟᱹᱭ ᱢᱮ ᱱᱟᱦᱟᱜ, ᱵᱚᱱ ᱵᱟᱯᱞᱟᱜ ᱜᱮ ᱫᱚ᱾ ᱦᱮᱸ? ᱟᱫᱚ ᱛᱤᱥᱮᱢ ᱵᱟᱯᱞᱟᱜᱼᱟ ᱫᱟᱫᱟ? ᱦᱚᱸ, ᱥᱮᱴᱮᱨᱚᱜ ᱠᱟᱱᱟ ᱱᱟᱦᱟᱜ ᱜᱟᱯᱟ ᱢᱮᱭᱟᱝ ᱜᱮ᱾ ᱪᱟᱹᱠᱨᱤ ᱠᱚᱲᱟ ᱠᱟᱱᱟᱢ ᱟᱨ ᱱᱤᱛᱚᱜ ᱵᱚᱭᱚᱥ ᱠᱚᱦᱚᱸ ᱟᱹᱰᱤ ᱜᱟᱱ ᱜᱮ ᱯᱚᱞᱚᱢ ᱜᱚᱫ ᱮᱱᱟ, ᱟᱨ ᱟᱯᱮ ᱠᱚᱜᱮ ᱡᱟᱭᱜᱟ ᱢᱟᱯᱮ ᱟᱢᱵᱮᱴ ᱟᱠᱟᱫ ᱛᱮ ᱟᱞᱮ ᱦᱩᱰᱤᱧ ᱵᱚᱭᱦᱟ ᱠᱚᱢᱟ ᱵᱟᱞᱮ ᱵᱟᱯᱞᱟ ᱫᱟᱲᱮᱭᱟᱜ ᱠᱟᱱ᱾ ᱟᱪᱪᱷᱟ, ᱴᱷᱤᱠ ᱜᱮᱭᱟ, ᱦᱚᱨ ᱞᱮ ᱟᱲᱟᱜ ᱟᱯᱮᱭᱟ ᱱᱟᱦᱟᱜ᱾ ᱦᱮᱸ? ᱦᱳᱭ, ᱦᱳᱭ᱾ ᱟᱫᱚ ᱵᱟᱯᱞᱟ ᱰᱮᱴ ᱠᱚ ᱞᱟᱹᱭ ᱧᱚᱜ ᱠᱟᱜ ᱢᱮ᱾ ᱵᱟᱯᱞᱟ ᱰᱮᱴ ᱱᱟᱦᱟᱜ ᱱᱤᱭᱟᱹ 24 ᱨᱮᱫᱚ ᱱᱟᱦᱟᱜ ᱵᱟᱯᱞᱟ ᱦᱩᱭᱩᱜ ᱠᱟᱱ ᱜᱮᱭᱟ᱾ ᱱᱚᱣᱟ ᱯᱩᱨᱟᱹ ᱴᱷᱟᱹᱣᱠᱟᱹ ᱜᱮᱭᱟ ᱛᱚ? ᱴᱷᱟᱹᱣᱠᱟᱹ ᱜᱮᱭᱟ, ᱦᱚᱸ᱾ ᱮᱱᱠᱷᱟᱱ ᱟᱢ ᱯᱚᱨᱮ ᱯᱚᱨᱮ ᱜᱮ, ᱟᱫᱚ ᱦᱚᱸ, ᱦᱚᱸ, ᱦᱚᱸ᱾ ᱟᱢ ᱯᱚᱨᱮ ᱯᱚᱨᱮ ᱜᱮ ᱤᱧ ᱦᱚᱸ ᱱᱟᱦᱟᱜ ᱛᱚᱵᱮ ᱟᱹᱜᱩ ᱥᱮᱴᱮᱨ ᱦᱩᱭᱩᱜᱼᱟ᱾ ᱟᱫᱚ ᱤᱧ ᱫᱚ ᱱᱟᱦᱟᱜ ᱵᱟᱹᱧ ᱧᱟᱢ ᱟᱠᱟᱫ ᱠᱚᱣᱟ ᱛᱟᱵᱚᱱ᱾ ᱟᱫᱚ ᱧᱟᱢ ᱦᱩᱭᱩᱜᱼᱟ ᱯᱟᱪᱮ᱾ ᱟᱫᱚ ᱱᱟᱦᱟᱜ ᱧᱟᱢ ᱦᱩᱭᱩᱜᱼᱟ᱾ ᱦᱳᱭ᱾ ᱟᱵᱚ ᱢᱟ ᱫᱤᱱ ᱜᱮ ᱨᱚᱵᱤᱵᱟᱨ ᱮᱱᱠᱷᱟᱱ ᱪᱷᱩᱴᱤ ᱫᱤᱱ ᱢᱟᱵᱚᱱ ᱫᱟᱬᱟᱱ ᱠᱟᱱ᱾ ᱟᱨ ᱟᱯᱱᱟᱨ ᱵᱚᱞ ᱮᱱᱮᱡ ᱠᱚᱲᱟ ᱦᱚᱸ ᱵᱟᱠᱚ ᱠᱩᱥᱤ ᱫᱷᱟᱨᱟ ᱠᱟᱱᱟ ᱪᱮ, ᱵᱚᱞ ᱮᱱᱮᱡ ᱠᱚᱲᱟ ᱫᱚ ᱡᱟᱹᱥᱛᱤ ᱵᱟᱠᱚ ᱠᱩᱥᱤᱭᱟ ᱠᱩᱲᱤ ᱠᱚ᱾ ᱱᱩᱠᱩ ᱫᱚᱠᱚ ᱢᱮᱱᱟ ᱦᱟᱱᱛᱮ ᱱᱟᱛᱮ ᱠᱚ ᱫᱟᱬᱟᱱᱟ ᱠᱚ ᱢᱮᱱᱟ᱾ ᱟᱫᱚ ᱪᱮᱫ ᱤᱧ ᱢᱮᱱᱟ, ᱵᱚᱞ ᱮᱱᱮᱡ ᱠᱚᱲᱟ ᱢᱟ ᱨᱚᱦᱚᱲ ᱦᱟᱨᱛᱟ ᱠᱩᱫᱟᱹᱣ ᱛᱮᱜᱮ 12 ᱵᱟᱡᱟᱜ, ᱚᱱᱟ ᱵᱟᱹᱦᱩ ᱧᱟᱢ ᱦᱚᱸ ᱵᱟᱢ ᱥᱚᱢᱚᱭᱚᱜᱼᱟ᱾ ᱚᱱᱟ ᱛᱮᱜᱮ ᱰᱟᱺᱜᱩᱣᱟᱹ ᱵᱚᱭᱮᱥ ᱯᱟᱨᱚᱢᱚᱜ ᱠᱟᱱ ᱨᱮᱦᱚᱸ ᱚᱲᱟᱜ ᱨᱮ ᱫᱤᱱ ᱠᱚ ᱢᱤᱛᱟᱹᱧᱟ, "ᱵᱟᱯᱞᱟᱜ ᱢᱮ, ᱵᱟᱯᱞᱟᱜ ᱢᱮ", ᱟᱫᱚ ᱵᱟᱝ ᱵᱟᱯᱞᱟ ᱫᱟᱲᱮ ᱦᱩᱭᱩᱜ ᱠᱟᱱᱟ᱾ ᱟᱨ ᱵᱚᱠᱚᱧ ᱫᱚ ᱯᱩᱨᱟᱹᱭ ᱥᱮᱴᱮᱨ ᱟᱠᱟᱫᱮᱭᱟ, ᱟᱹᱰᱤ ᱫᱤᱱ ᱦᱩᱭᱱᱟ, ᱢᱟᱱᱮ 1 ᱵᱚᱨᱥᱚ ᱜᱟᱱ ᱫᱚ ᱦᱩᱭᱱᱟ ᱵᱚᱠᱚᱧ, ᱵᱟᱪᱮ? ᱵᱟᱯᱞᱟ ᱠᱟᱛᱮᱫ ᱪᱮ 2 ᱵᱚᱨᱥᱚ? 1 ᱵᱚᱨᱥᱚ ᱜᱮ ᱛᱟᱭ ᱦᱩᱭ ᱟᱠᱟᱱᱟ᱾ ᱟᱨ ᱵᱟᱯᱞᱟ ᱨᱮ ᱵᱟᱭ ᱱᱮᱣᱛᱟ ᱞᱤᱫᱤᱧᱟ, ᱚᱱᱟ ᱟᱹᱰᱤ ᱫᱩᱠᱤᱧ ᱵᱩᱡᱷᱟᱹᱣ ᱠᱮᱜᱼᱟ᱾ ᱟᱨ ᱛᱤᱥᱮᱢ ᱱᱮᱣᱛᱟᱧᱟ? ᱜᱚᱱᱚᱝ ᱠᱚ ᱤᱫᱤ ᱠᱮᱜᱼᱟ? ᱜᱤᱱᱟᱹᱝ ᱠᱚ? ᱟᱹᱣᱨᱤᱭᱟ᱾ ᱟᱹᱣᱨᱤᱭᱟ᱾ ᱟᱪᱪᱷᱟ, ᱩᱱ ᱡᱚᱠᱷᱚᱱ ᱦᱟᱸᱜ ᱱᱮᱣᱛᱟᱧᱟ᱾ ᱴᱷᱟᱹᱣᱠᱟᱹ ᱪᱮ ᱵᱟᱝ? ᱴᱷᱟᱹᱣᱠᱟᱹ ᱜᱮᱭᱟ, ᱟᱢ ᱦᱮᱡ ᱜᱮ ᱵᱟᱢ ᱦᱤᱡᱩᱜᱼᱟ᱾ ᱪᱮᱠᱟ ᱵᱟᱝ, ᱱᱮᱣᱛᱟ ᱵᱟᱢ ᱱᱮᱣᱛᱟᱧᱟ, ᱚᱱᱟ ᱜᱮ ᱫᱩᱠᱤᱧ ᱵᱩᱡᱷᱟᱹᱣᱟ᱾ ᱟᱨ ᱚᱱᱮ ᱚᱱᱠᱟ ᱛᱟᱵᱚᱱ ᱵᱚᱞ ᱮᱱᱮᱡ ᱠᱚᱲᱟ ᱢᱟ, ᱡᱟᱹᱥᱛᱤ ᱵᱚᱞ ᱮᱱᱮᱡ ᱠᱚᱲᱟ ᱠᱚᱢᱟ ᱠᱩᱲᱤ ᱠᱚ ᱵᱟᱠᱚ ᱠᱩᱥᱤ ᱫᱷᱟᱨᱟ ᱠᱚᱣᱟ᱾ ᱟᱫᱚ ᱵᱚᱞ ᱮᱱᱮᱡ ᱫᱚ ᱟᱫᱚ ᱤᱧ ᱦᱚᱸᱛᱚ ᱵᱚᱞ ᱤᱧ ᱮᱱᱮᱡ ᱠᱟᱱ ᱜᱮᱭᱟ᱾ ᱟᱫᱚ ᱟᱢ ᱫᱚ ᱥᱩᱯᱩᱨ ᱥᱩᱯᱩᱨ ᱴᱚᱞᱟ ᱵᱷᱤᱲᱟᱹ ᱵᱷᱤᱲᱟᱹ ᱨᱤᱱᱤᱡ ᱜᱮ ᱴᱟᱴᱠᱟᱢ ᱯᱷᱟᱥᱟᱣ ᱠᱮᱫᱮ ᱫᱚ ᱟᱢ ᱦᱚᱸ᱾ ᱮᱲᱮ ᱠᱟᱛᱷᱟᱢ ᱞᱟᱹᱭ ᱟᱠᱟᱫᱮᱭᱟ ᱯᱟᱞᱮᱫ᱾ ᱦᱮᱸ? ᱪᱮᱫ ᱠᱚᱪᱚᱝ ᱮᱲᱮ ᱟᱠᱟᱫᱮᱭᱟ, ᱚᱱᱟᱛᱮ ᱯᱷᱟᱥᱟᱣ ᱟᱠᱟᱫᱮᱭᱟ, ᱞᱚᱜᱚᱱ ᱵᱟᱯᱞᱟ ᱠᱟᱱᱟ ᱪᱮ? ᱦᱮᱸ᱾ ᱟᱢ ᱞᱮᱠᱟᱧ ᱮᱲᱮ ᱠᱚᱣᱟ ᱛᱚᱵᱮ ᱤᱧ ᱦᱚᱸ᱾ ᱤᱧ ᱫᱚ ᱪᱟᱹᱠᱨᱤ ᱠᱟᱹᱱᱟᱹᱧ ᱨᱟᱹᱞᱩᱭᱟ, ᱚᱱᱠᱟᱧ ᱞᱟᱹᱭ ᱟᱠᱚᱣᱟ᱾ ᱪᱟᱹᱠᱨᱤ ᱠᱷᱟᱱ ᱦᱚᱸ ᱟᱹᱰᱤ ᱞᱚᱜᱚᱱ ᱠᱚ ᱠᱩᱥᱤᱜ ᱫᱟ᱾ ᱟᱫᱚ ᱪᱟᱹᱠᱨᱤ ᱫᱚ ᱚᱠᱟ, ᱪᱟᱹᱠᱨᱤ ᱠᱚᱫᱚ ᱵᱟᱢ ᱧᱟᱢ ᱫᱟᱲᱮᱭᱟᱠᱚᱣᱟ, ᱦᱟᱹᱱᱤ ᱧᱮᱞ ᱢᱮ᱾ ᱟᱫᱚ ᱚᱱᱟ ᱢᱮᱱᱛᱮ ᱫᱚ ᱡᱚᱛᱚ ᱠᱩᱲᱤ ᱫᱚ ᱵᱟᱠᱚ ᱥᱚᱢᱟᱱᱟ ᱚᱱᱠᱟ ᱫᱚ᱾ ᱟᱨ ᱪᱮᱫ ᱤᱧ ᱢᱮᱱᱟ? ᱛᱟᱢ ᱵᱟᱝ ᱯᱟᱞᱮ᱾ ᱦᱮᱸ? ᱟᱹᱥᱩᱞ ᱨᱮᱱᱟᱜ ᱫᱟᱲᱮ ᱜᱮᱛᱟᱢ ᱵᱟᱝ, ᱚᱱᱟᱛᱮ᱾ ᱟᱹᱥᱩᱞ ᱨᱮᱱᱟᱜ ᱫᱟᱲᱮ, ᱚᱱᱟᱛᱮ᱾ ᱟᱪᱪᱷᱟ, ᱴᱷᱤᱠ ᱜᱮᱭᱟ, ᱟᱹᱜᱩ ᱠᱚᱣᱟ ᱵᱚ᱾ ᱱᱤᱛᱚᱜ ᱫᱚ ᱵᱚᱞ ᱮᱱᱮᱡ ᱨᱮᱱᱟᱜ ᱜᱮᱵᱚ ᱪᱚᱨᱪᱟ, ᱵᱟᱹᱦᱩ ᱠᱚᱨᱮᱱᱟᱜ ᱫᱚ ᱵᱟᱝᱟ᱾ ᱦᱳᱭ᱾ ᱟᱫᱚ ᱫᱟᱫᱟ, ᱟᱨ ᱪᱮᱫ ᱠᱚᱢ ᱞᱟᱹᱭ ᱧᱚᱜᱟ ᱢᱟᱥᱮ? ᱵᱟᱝᱟ ᱱᱟᱦᱟᱜ᱾ ᱛᱮᱦᱮᱧ ᱢᱟ ᱯᱚᱫᱚᱵᱤ ᱨᱮ ᱢᱮᱱᱟᱢᱟ, ᱢᱮᱱᱮᱡᱟᱨ ᱯᱚᱫᱚᱵᱤ ᱨᱮ᱾ ᱦᱳᱭ, ᱟᱫᱚ ᱱᱟᱦᱟᱜ ᱱᱤᱭᱟᱹ ᱢᱮᱪ ᱯᱚᱨᱮ ᱜᱮ ᱱᱟᱦᱟᱜ ᱞᱮ ᱞᱟᱹᱭ ᱟᱯᱮ ᱠᱟᱱᱟ᱾ ᱟᱥᱟ ᱢᱟ ᱢᱮᱱᱟᱜᱼᱟ ᱱᱟᱦᱟᱜ ᱟᱞᱮ ᱦᱚᱸ ᱪᱮᱛᱟᱱ ᱥᱮᱫ ᱨᱟᱠᱟᱵ ᱨᱮᱭᱟᱜ᱾ ᱟᱫᱚ ᱧᱮᱞ ᱜᱮ ᱱᱟᱦᱟᱜ ᱚᱠᱛᱚ ᱜᱮ ᱞᱟᱹᱭᱟᱭ, ᱡᱮ ᱱᱟᱦᱟᱜ ᱞᱮ ᱨᱟᱠᱟᱵ ᱠᱟᱱᱟ ᱥᱮ ᱵᱟᱝ ᱱᱟᱦᱟᱜ, ᱵᱞᱚᱜ ᱵᱷᱤᱰᱤᱭᱳ ᱢᱟᱫᱽᱫᱷᱚᱢ ᱛᱮᱜᱮ ᱱᱟᱦᱟᱜ ᱞᱮ ᱞᱟᱹᱭ ᱟᱯᱮᱭᱟ᱾ ᱟᱪᱪᱷᱟ, ᱴᱷᱤᱠ ᱜᱮᱭᱟ᱾ ᱟᱨ ᱵᱩᱫᱷᱟᱹ ᱫᱚ? ᱦᱮᱸ᱾ ᱟᱨ ᱪᱮᱫ ᱞᱮᱠᱟ? ᱦᱚᱸ, ᱱᱟᱯᱟᱭ ᱜᱮ᱾ ᱱᱟᱯᱟᱭ ᱜᱮ, ᱴᱷᱤᱠ᱾ ᱛᱟᱵᱚᱱ ᱜᱟᱹᱰᱤ ᱠᱚᱫᱚ ᱫᱚᱦᱚ ᱯᱮᱨᱮᱡ ᱟᱠᱟᱱᱟ ᱱᱚᱣᱟ ᱨᱳᱰ ᱫᱷᱟᱨᱮ ᱫᱷᱟᱨᱮ ᱛᱮ᱾ ᱟᱨ ᱱᱚᱣᱟ ᱠᱚᱞᱟᱵᱤᱨᱟᱹ ᱡᱟᱦᱟᱸ ᱨᱮ ᱯᱷᱩᱴᱵᱚᱞ ᱦᱩᱭᱩᱜ ᱠᱟᱱᱟ, ᱯᱩᱨᱟᱹ ᱡᱟᱭᱜᱟ ᱠᱟᱹᱴᱤᱡ ᱥᱚᱝᱠᱚᱴ ᱫᱷᱟᱨᱟ ᱧᱚᱜ ᱜᱮᱭᱟ, ᱫᱚᱦᱚ ᱵᱟᱠᱷᱟᱨ ᱡᱟᱭᱜᱟ ᱠᱚ ᱵᱟᱹᱪᱩᱜᱼᱟ, ᱜᱟᱹᱰᱤ ᱫᱚᱦᱚ ᱵᱟᱠᱷᱟᱨ ᱠᱚ᱾ ᱟᱨ ᱫᱚᱨᱥᱚᱠ ᱠᱚᱢᱟ ᱟᱹᱰᱤ ᱫᱩᱠ ᱨᱮ ᱢᱮᱱᱟᱜ ᱠᱚᱣᱟ, ᱢᱟᱱᱮ ᱧᱮᱧᱮᱞ ᱵᱟᱠᱷᱟᱨ ᱡᱟᱭᱜᱟ ᱚᱱᱠᱟ ᱵᱟᱹᱪᱩᱜᱼᱟ ᱛᱟᱵᱚᱱ᱾ ᱟᱫᱚ ᱯᱩᱨᱟᱹ ᱦᱚᱲ ᱠᱚᱫᱚ ᱦᱤᱡᱩᱜ ᱥᱮᱱᱚᱜ ᱨᱮᱜᱮ ᱢᱮᱱᱟᱜ ᱠᱚᱣᱟ, ᱟᱨ ᱟᱞᱮ ᱯᱨᱚᱛᱷᱚᱢ ᱢᱮᱪ ᱨᱮᱜᱮ ᱟᱹᱰᱤ ᱠᱚᱰᱨᱟ ᱵᱷᱤᱲ, ᱵᱟᱠᱷᱟᱱ ᱧᱮᱧᱮᱞ ᱵᱟᱠᱷᱟᱨ ᱡᱟᱭᱜᱟ ᱜᱮ ᱵᱟᱹᱪᱩᱜᱼᱟ᱾ ᱟᱫᱚ ᱴᱷᱤᱠ ᱜᱮᱭᱟ, ᱱᱮᱠᱥᱴ ᱢᱮᱪ ᱪᱮᱫ ᱪᱮᱠᱟᱜ ᱠᱟᱱᱟ ᱵᱷᱤᱰᱤᱭᱳ ᱢᱟᱫᱽᱫᱷᱚᱢ ᱛᱮ ᱱᱟᱜ ᱠᱚᱱᱴᱤᱱᱤᱭᱩ ᱫᱮᱠᱷᱟᱣ ᱟᱯᱮᱭᱟ᱾ ᱟᱨ ᱜᱷᱚᱱᱚ ᱫᱟ ᱪᱮᱫ ᱞᱮᱠᱟ? ᱵᱮᱥ ᱜᱮ᱾ ᱜᱷᱚᱱᱚ ᱪᱟᱭᱵᱟᱥᱟ ᱯᱞᱮᱭᱟᱨ ᱠᱟᱱᱟᱭ᱾ ᱧᱮᱞ ᱧᱮᱞ ᱛᱮᱦᱚᱸ ᱯᱩᱨᱟᱹ ᱥᱮᱠᱮᱱᱰ ᱨᱟᱣᱩᱱᱰ ᱢᱮᱪ ᱦᱚᱸ ᱫᱟᱲᱮ ᱦᱩᱭᱱᱟ, ᱟᱨ ᱢᱟᱱᱮ 1,50,000 ᱴᱟᱠᱟ ᱫᱚ ᱱᱟᱜ ᱯᱩᱨᱟᱹ ᱞᱮ ᱧᱟᱢ ᱪᱷᱤᱰᱟᱹᱣ ᱜᱚᱫ ᱟᱠᱟᱜᱼᱟ᱾ ᱟᱨ ᱱᱤᱛᱚᱜ ᱫᱚ ᱥᱮᱢᱤ ᱯᱷᱟᱭᱱᱟᱞ ᱮᱱᱮᱡ ᱵᱟᱹᱠᱤ ᱢᱮᱱᱟᱜᱼᱟ᱾ ᱟᱨ ᱱᱚᱣᱟ ᱡᱟᱦᱟᱸ ᱥᱮᱠᱮᱱᱰ ᱨᱟᱣᱩᱱᱰ ᱮᱱᱮᱡ ᱫᱚ ᱛᱟᱵᱚᱱ ᱤᱧ ᱵᱟᱨᱭᱟᱧ ᱜᱳᱞ ᱠᱮᱜᱼᱟ ᱟᱨ ᱜᱷᱚᱱᱚ ᱵᱚᱠᱚᱧ ᱢᱤᱫᱴᱟᱝ ᱮ ᱜᱳᱞ ᱠᱮᱜᱼᱟ, ᱢᱟᱱᱮ 3-1 ᱛᱮᱞᱮ ᱫᱟᱲᱮᱭᱮᱱᱟ᱾ ᱟᱫᱚ ᱟᱹᱰᱤ ᱠᱩᱥᱤᱧ ᱵᱩᱡᱷᱟᱹᱣ ᱠᱮᱜᱼᱟ ᱤᱧ ᱦᱚᱸ ᱵᱟᱨᱭᱟ, ᱟᱨ ᱱᱩᱠᱩ ᱯᱩᱨᱟᱹ ᱯᱷᱮᱱ ᱯᱷᱚᱞᱳᱭᱤᱝ ᱯᱩᱨᱟᱹ᱾ ᱟᱹᱰᱤ ᱥᱟᱸᱜᱮ ᱯᱩᱨᱟᱹ ᱯᱷᱮᱱ ᱯᱷᱚᱞᱳᱭᱤᱝ ᱠᱚ ᱦᱮᱡ ᱟᱠᱟᱱᱟ, ᱟᱹᱰᱤ ᱠᱩᱥᱤᱧ ᱵᱩᱡᱷᱟᱹᱣᱮᱜᱼᱟ᱾ ᱟᱨ ᱯᱩᱨᱟᱹ ᱥᱟᱯᱳᱨᱴ, ᱢᱟᱱᱮ ᱯᱩᱨᱟᱹ ᱥᱟᱯᱳᱨᱴ, ᱯᱩᱨᱟᱹ ᱯᱷᱩᱞ ᱥᱟᱯᱳᱨᱴ ᱠᱚ ᱮᱢᱟᱞᱮ ᱠᱟᱱᱟ᱾ ᱟᱫᱚ ᱱᱤᱛᱚᱜ ᱥᱮᱢᱤ ᱯᱷᱟᱭᱱᱟᱞ ᱮᱱᱮᱡ ᱵᱟᱠᱷᱨᱟ ᱜᱮ ᱱᱟᱦᱟᱜ ᱪᱮᱫ ᱪᱤᱠᱟᱹᱜ ᱠᱟᱱᱟ, ᱚᱱᱟ ᱢᱟ ᱚᱠᱛᱚ ᱜᱮ ᱞᱟᱹᱭᱟ᱾ ᱛᱚ ᱧᱮᱞᱟᱵᱚ ᱚᱠᱛᱚ ᱜᱮ ᱪᱮᱫ ᱪᱤᱠᱟᱹᱜ ᱠᱟᱱᱟ᱾ ᱟᱨ ᱪᱮᱫ ᱞᱮᱠᱟ ᱥᱮᱢᱤ ᱯᱷᱟᱭᱱᱟᱞ ᱮᱱᱮᱡ ᱵᱚ ᱫᱟᱲᱮᱭᱟᱜᱼᱟ ᱪᱮ ᱵᱟᱝ? ᱫᱟᱲᱮᱭᱟᱜ ᱜᱮᱭᱟ ᱛᱚ? ᱴᱷᱤᱠ ᱜᱮᱭᱟ, ᱟᱯᱮᱭᱟᱜ ᱠᱟᱛᱷᱟ ᱥᱟᱨ ᱥᱟᱹᱜᱩᱱ ᱠᱚᱜ ᱢᱟ᱾ ᱦᱮᱸ, ᱦᱮᱸ᱾ ᱟᱨ ᱛᱟᱵᱚᱱ ᱱᱤᱛᱚᱜ ᱫᱚ ᱥᱮᱢᱤ ᱯᱷᱟᱭᱱᱟᱞ ᱮᱱᱮᱡ ᱵᱟᱠᱷᱨᱟ ᱯᱩᱨᱟᱹ ᱴᱟᱭᱤᱢ ᱥᱮᱴᱮᱨ ᱤᱫᱤᱜ ᱠᱟᱱᱟ᱾ ᱟᱫᱚ ᱱᱚᱜᱼᱚᱭ ᱱᱚᱣᱟ ᱞᱤᱧ ᱡᱚᱢ ᱧᱚᱜᱮᱜᱼᱟ, ᱨᱚᱧᱡᱤᱛ ᱵᱚᱠᱚᱧ ᱥᱟᱞᱟᱜ ᱩᱨ ᱧᱚᱜ ᱟᱠᱟᱫᱟᱹᱧ, ᱠᱚᱢᱲᱟ ᱠᱟᱱᱟ ᱱᱟᱜ ᱛᱟᱵᱚᱱ᱾ ᱛᱚ ᱦᱟᱹᱴᱤᱧ ᱦᱚᱸ ᱵᱟᱢ ᱦᱟᱹᱴᱤᱧᱤᱧ ᱠᱟᱱᱟ᱾ ᱦᱮᱸ? ᱟᱢ ᱦᱚᱸ ᱨᱟᱡᱩ ᱞᱮᱠᱟ ᱯᱷᱤᱨᱤᱭᱟᱜ ᱫᱚ ᱵᱟᱢ ᱟᱲᱟᱜᱟᱜᱼᱟ᱾ ᱵᱟᱝᱟ, ᱨᱚᱧᱡᱤᱛ ᱵᱚᱠᱚᱧ ᱫᱚ ᱚᱱᱠᱟ ᱵᱮᱥ ᱜᱤᱫᱽᱨᱟᱹ ᱠᱟᱱᱟᱭ, ᱰᱤᱥᱤᱯᱞᱤᱱ ᱜᱤᱫᱽᱨᱟᱹ᱾ ᱟᱫᱚ ᱴᱟᱭᱤᱢ ᱴᱮᱵᱚᱞ ᱢᱤᱫ ᱫᱷᱟᱣ ᱵᱟᱭ ᱢᱮᱱᱴᱮᱱᱟ᱾ ᱟᱪᱪᱷᱟ, ᱟᱨ ᱵᱟᱢ ᱫᱚᱥᱚᱜᱼᱟ᱾ ᱵᱟᱝ, ᱨᱟᱵᱟᱝ ᱨᱮᱫᱚ ᱠᱟᱹᱡ ᱴᱟᱭᱤᱢ ᱠᱚ ᱚᱵᱷᱟᱨᱚᱜ ᱜᱮ, ᱵᱟᱲᱟᱭ ᱜᱮᱭᱟᱢ, ᱨᱟᱵᱟᱝ ᱨᱮ ᱵᱟᱭ ᱯᱚᱨᱤᱥᱨᱚᱢ᱾ ᱟᱪᱪᱷᱟ, ᱟᱨ ᱥᱤᱛᱩᱝ ᱛᱟᱵᱚᱱ ᱚᱱᱠᱟ ᱥᱤᱛᱩᱝ ᱠᱟᱱᱟ, ᱟᱹᱰᱤ ᱠᱚᱰᱨᱟ, ᱢᱟᱱᱮ ᱫᱩᱲᱩᱵ ᱦᱚᱲ ᱠᱚ ᱩᱫᱽᱜᱟᱹᱨ ᱪᱟᱵᱟᱜ ᱠᱟᱱᱟ, ᱡᱷᱟᱜ ᱡᱷᱟᱜ ᱱᱟᱹᱲᱤ ᱠᱚ ᱨᱚᱦᱚᱲᱚᱜ ᱠᱟᱱᱟ, ᱟᱨ ᱮᱱᱮᱡ ᱦᱚᱲᱟᱜ ᱢᱟ ᱟᱹᱰᱤ ᱢᱩᱥᱠᱤᱞ ᱵᱟᱪᱮ᱾ ᱟᱫᱚ ᱩᱱᱟᱹᱜ ᱤᱧ ᱢᱟ ᱛᱟᱵᱚᱱ ᱱᱟᱥᱮᱱᱟᱜ ᱨᱮᱥᱴ ᱜᱮ ᱵᱟᱭ ᱧᱟᱢᱚᱜ ᱠᱟᱱᱟ ᱪᱮ, ᱟᱨ ᱟᱱᱯᱷᱤᱴ ᱠᱟᱛᱮᱫ ᱜᱮ ᱮᱱᱮᱡ ᱦᱩᱭᱩᱜ ᱠᱟᱱᱟ᱾ ᱟᱫᱚ ᱵᱚᱲᱦᱮ ᱛᱮᱜᱮ ᱮᱱᱮᱡ ᱦᱩᱭᱩᱜ ᱠᱟᱱᱟ, ᱫᱩᱲᱩᱵ ᱥᱤᱱ ᱜᱮ ᱵᱟᱝ ᱵᱟᱹᱪᱩᱜᱼᱟ᱾ ᱨᱚᱧᱡᱤᱛ ᱵᱚᱠᱚᱧ ᱛᱟᱠᱚ ᱵᱟᱠᱚ ᱚᱰᱚᱠ ᱦᱚᱪᱚᱧ ᱠᱟᱱᱟ, ᱵᱚᱲᱦᱮ ᱠᱚ ᱮᱱᱮᱡ ᱦᱚᱪᱚᱧ ᱠᱟᱱᱟ᱾ ᱢᱟᱥᱮ ᱵᱚᱠᱚᱧ᱾ ᱦᱳᱭ᱾ ᱵᱟᱢ ᱚᱰᱚᱠ ᱠᱟᱛᱮ ᱪᱮᱫ ᱮᱢ ᱜᱳᱞ ᱠᱮᱭᱟ? ᱦᱳᱭ, ᱦᱩᱭᱩᱜ ᱠᱟᱱᱟ᱾ ᱟᱢ ᱚᱰᱚᱠ ᱤᱧ ᱢᱮᱛᱟᱢ ᱠᱟᱱᱟ, ᱵᱚᱲᱦᱮᱢ ᱮᱱᱮᱡ ᱦᱚᱪᱚᱧ ᱠᱟᱱᱟ᱾ ᱠᱮᱯᱴᱮᱱ ᱤᱧ ᱠᱟᱹᱱᱟᱹᱧ ᱥᱮ? ᱠᱮᱯᱴᱮᱱ᱾ ᱢᱮᱱᱟᱜ ᱩᱱ ᱚᱰᱚᱠ ᱦᱩᱭᱩᱜᱼᱟ᱾ ᱠᱮᱯᱴᱮᱱ ᱠᱟᱱᱟ ᱪᱮ? ᱠᱮᱯᱴᱮᱱᱟᱜ ᱠᱟᱛᱷᱟ ᱦᱚᱸ ᱜᱤᱰᱤ ᱵᱟᱝ ᱤᱭᱟᱹᱜ ᱠᱟᱱᱟ᱾ ᱟᱨ ᱴᱷᱤᱠ ᱜᱮᱭᱟ, ᱧᱮᱞᱟᱵᱚ ᱱᱮᱠᱥᱴ᱾ ᱴᱷᱤᱠ ᱜᱮᱭᱟ᱾ टीम की तरफ से पटका की टीम कैप्टन अपने खिलाड़ियों के साथ मैदान के बीचों बीच प्रवेश करते हुए। और मिस्टर रामू, जल्दी से जल्दी एससी विलेज टीम, एससी विलेज टेलको जल्दी से जल्दी अपने खिलाड़ियों को मैदान में प्रवेश कराएंगे। एससी विलेज टेलको। ᱮᱥᱤ ᱵᱞᱮᱠ ᱛᱮᱞᱠᱚ᱾ ᱮᱥᱤ ᱵᱞᱮᱠ ᱛᱮᱞᱠᱚ᱾ 3 बजकर 40 मिनट हो चुका है। रेफरी महोदय मैदान में जाएंगे, रेफरी महोदय मैदान में जाएंगे। एसी ब्लैक टेलको, यार, आप लोग इतना गलत फायदा उठाते हैं, इस तरह का रवैया नहीं है। बाद में आप लोग शिकायत करते हैं कि कमेटी परिवार ने टाइम सही नहीं दिया। चलिए, आ रहे हैं, शायद आते होंगे, जल्द से जल्द चले आएं। टेलको, एसी ब्लैक टेलको, टीम कैप्टन से निवेदन करेंगे कि जल्द से जल्द अपने खिलाड़ियों को लेकर मैदान में प्रवेश कर जाएंगे। एसी ब्लैक टेलको, टेलको टीम के टीम कैप्टन जल्द से जल्द अपने खिलाड़ियों के साथ मैदान के बीचों बीच प्रवेश कर जाएंगे। The next day. ᱟᱨ ᱛᱟᱵᱚᱱ ᱛᱮᱦᱮᱧ ᱫᱚ 5 ᱛᱟᱹᱨᱤᱠᱷ ᱠᱟᱱᱟ᱾ ᱟᱨ ᱦᱚᱞᱟᱱᱟᱜ ᱠᱷᱮᱞ ᱠᱷᱚᱵᱚᱨ ᱠᱚᱢᱟ ᱚᱱᱮ ᱚᱱᱠᱟ ᱥᱮᱢᱤ ᱯᱷᱟᱭᱱᱟᱞ ᱞᱤᱥᱴ ᱢᱟᱱᱮ ᱵᱮᱱᱟᱣ ᱞᱮᱱ ᱜᱮᱭᱟ, ᱦᱮᱨᱟᱭᱱᱟᱞᱮ᱾ 1,50,000 ᱧᱟᱢ ᱠᱟᱛᱮ ᱜᱮᱞᱮ ᱥᱚᱱᱛᱩᱥᱴᱚᱭᱮᱱᱟ ᱠᱚᱞᱟᱵᱤᱨᱟᱹ ᱯᱷᱩᱴᱵᱚᱞ ᱴᱩᱨᱱᱟᱢᱮᱱᱴ ᱨᱮ᱾ ᱟᱨ ᱱᱚᱣᱟ ᱵᱷᱤᱰᱤᱭᱳ ᱦᱚᱸ ᱱᱟᱜ ᱟᱹᱰᱤ ᱠᱚᱥᱴᱚ ᱛᱮ ᱵᱮᱱᱟᱣ ᱦᱩᱭᱩᱜ ᱠᱟᱱᱟ ᱛᱟᱵᱚᱱ, ᱛᱤ ᱛᱤᱧ ᱥᱟᱵ ᱟᱠᱟᱫᱼᱟ᱾ ᱟᱨ ᱚᱱᱮ ᱚᱱᱠᱟ ᱦᱚᱞᱟ ᱮᱱᱮᱡ ᱡᱚᱠᱷᱟᱜ, ᱠᱷᱮᱞ ᱡᱚᱠᱷᱟᱜ ᱵᱟᱡᱟᱣ ᱦᱩᱭᱱᱟ, ᱢᱟᱱᱮ ᱟᱹᱰᱤ ᱥᱚᱠᱛᱚ ᱦᱟᱹᱥᱩᱧ ᱠᱟᱱᱟ᱾ ᱟᱫᱚ ᱱᱤᱛᱚᱜ ᱱᱟᱦᱟᱜ ᱦᱚᱞᱟ ᱢᱟ ᱦᱮᱡ ᱮᱱᱟᱞᱮ, ᱮᱱᱠᱷᱟᱱ ᱦᱚᱞᱟ ᱵᱮᱥ ᱴᱷᱤᱠ ᱴᱨᱤᱴᱢᱮᱱᱴ ᱦᱚᱸ ᱵᱟᱝ ᱦᱩᱭ ᱫᱟᱲᱮᱭᱟᱫᱼᱟ᱾ ᱱᱤᱛᱚᱜ ᱰᱚᱠᱴᱚᱨ ᱴᱷᱮᱱ ᱠᱟᱹᱴᱤᱡ ᱪᱮᱠᱟᱯ ᱵᱟᱲᱟ ᱧᱚᱜ ᱦᱩᱭᱩᱜᱼᱟ, ᱵᱟᱠᱷᱟᱱ ᱮᱠᱥᱨᱮ ᱵᱟᱲᱟ ᱧᱚᱜ ᱦᱩᱭᱩᱜᱼᱟ, ᱯᱟᱪᱮᱫ ᱵᱷᱤᱛᱟᱹᱨ ᱨᱮ ᱡᱟᱝ ᱠᱚ ᱪᱮᱫ ᱠᱚ ᱪᱮᱠᱟ ᱟᱠᱟᱱ ᱠᱷᱟᱱ ᱱᱟᱦᱟᱜ᱾ ᱟᱨ ᱦᱟᱹᱥᱩ ᱢᱟ ᱦᱟᱹᱥᱩᱧ ᱠᱟᱱ ᱜᱮᱭᱟ ᱛᱟᱵᱚᱱ, ᱚᱱᱮ ᱚᱱᱠᱟ ᱦᱚᱞᱟ ᱢᱟ ᱦᱮᱨᱟᱭᱱᱟᱞᱮ᱾ ᱟᱨ ᱵᱟᱡᱟᱣ ᱦᱚᱸᱧ ᱵᱟᱡᱟᱣᱮᱱᱟ, ᱟᱹᱰᱤ ᱫᱩᱠ ᱵᱩᱡᱷᱟᱹᱣᱮᱱᱟ᱾ ᱟᱫᱚ ᱱᱤᱛᱚᱜ ᱫᱚ ᱱᱟᱦᱟᱜ ᱨᱩᱢ ᱨᱮᱜᱮ ᱢᱮᱱᱟᱜ ᱞᱮᱭᱟ, ᱪᱮᱫ ᱞᱮ ᱯᱨᱳᱜᱨᱟᱢᱮᱜᱼᱟ, ᱚᱲᱟᱜ ᱜᱮ ᱱᱟᱦᱟᱜ ᱞᱮ ᱡᱮ ᱡᱟᱦᱟᱨᱚᱜᱼᱟ ᱥᱮ ᱪᱮᱫ ᱱᱟᱦᱟᱜ ᱰᱤᱥᱟᱭᱤᱰᱚᱜ ᱠᱟᱱᱟ, ᱟᱹᱣᱨᱤ ᱴᱷᱟᱹᱣᱠᱟᱹᱜᱼᱟ᱾ ᱟᱨ ᱥᱮᱛᱟᱜ ᱜᱚᱫ ᱟᱠᱟᱱᱟ ᱱᱟᱦᱟᱜ, ᱴᱟᱭᱤᱢ ᱫᱚ 5:30, ᱟᱹᱰᱤ ᱟᱬᱜᱟᱛ ᱨᱤᱧ ᱵᱮᱨᱮᱫ ᱟᱠᱟᱱᱟ᱾ ᱟᱨ ᱫᱟᱫᱟ ᱦᱚᱸ ᱛᱮᱦᱮᱧ ᱫᱚ ᱟᱬᱜᱟᱛ ᱨᱮ ᱵᱮᱨᱮᱫ ᱟᱠᱟᱱᱟ, ᱟᱞᱮ ᱱᱟᱨᱟᱱ ᱫᱟ᱾ ᱱᱟᱨᱟᱱ ᱫᱟ, ᱡᱚᱦᱟᱨ ᱜᱮ, ᱜᱩᱰ ᱢᱚᱨᱱᱤᱝ᱾ Good morning. ᱟᱨ ᱪᱮᱫ ᱞᱮᱠᱟ? ᱯᱩᱨᱟᱹ ᱜᱮ ᱨᱟᱵᱟᱝ ᱠᱟᱱᱟ ᱯᱟᱞᱮ? ᱨᱟᱵᱟᱝ ᱠᱟᱱᱟ ᱵᱚᱠᱚᱧ᱾ ᱟᱹᱰᱤ ᱥᱚᱠᱛᱚᱢ ᱩᱭᱩ ᱯᱚᱴᱚᱢ ᱮᱱᱟ᱾ ᱦᱚᱸ, ᱨᱟᱵᱟᱝ ᱠᱟᱱᱟ, ᱟᱨᱮᱢ ᱪᱤᱠᱟᱹᱭᱟ? ᱦᱳᱭ ᱛᱚ᱾ ᱩᱭᱦᱟᱹᱨ ᱵᱟᱲᱟᱭᱮᱫ ᱟᱹᱧ᱾ ᱦᱚᱞᱟᱱᱟᱜ ᱠᱷᱮᱞ ᱠᱷᱚᱵᱚᱨ ᱠᱚ? ᱦᱚᱞᱟᱱᱟᱜ ᱠᱷᱮᱞ ᱠᱚ ᱛᱟᱵᱚᱱ ᱴᱷᱤᱠ ᱜᱮᱭᱟ ᱱᱟᱦᱟᱜ, ᱛᱟᱦᱮᱸ ᱠᱟᱱᱟ ᱦᱮᱸ ᱥᱮ ᱠᱷᱮᱞ ᱢᱟ᱾ ᱟᱫᱚ ᱥᱮᱢᱤ ᱯᱷᱟᱭᱱᱟᱞ ᱨᱮᱵᱚᱱ ᱦᱟᱨᱟᱣ ᱮᱱᱟ᱾ ᱠᱷᱮᱞ ᱠᱚᱢᱟ ᱟᱹᱰᱤ ᱴᱷᱤᱠ ᱛᱟᱦᱮᱸ ᱞᱮᱱᱟ, ᱟᱨ ᱪᱤᱠᱟᱹᱭᱟᱢ, ᱢᱟᱱᱮ ᱴᱟᱴᱠᱟ ᱴᱟᱴᱠᱟ ᱜᱮ ᱵᱟᱭ ᱜᱟᱱ ᱜᱚᱫ ᱞᱮᱱᱟ, ᱵᱟᱠᱷᱟᱱ ᱪᱤᱠᱟᱹᱭᱟᱢ, ᱵᱷᱟᱜᱽᱭᱚ ᱠᱚᱜᱮ ᱪᱮ ᱥᱤᱱ ᱜᱮ ᱚᱱᱟ ᱛᱟᱦᱮᱸ ᱞᱮᱱᱟ ᱵᱟᱪᱮ? ᱥᱤᱱ ᱜᱮ ᱯᱟᱞᱮᱱ ᱚᱱᱟ ᱛᱟᱦᱮᱸ ᱞᱮᱱᱟ᱾ ᱚᱱᱟ ᱜᱮ ᱟᱹᱰᱤ ᱫᱩᱠ ᱨᱮ ᱢᱤᱱᱟᱹᱧᱟ, ᱤᱧ ᱪᱤᱱᱛᱟᱹ ᱜᱤᱧ ᱵᱩᱡᱷᱟᱹᱣᱮᱫᱼᱟ, ᱪᱮᱫ ᱞᱟᱹᱜᱤᱫ ᱵᱚᱱ ᱦᱟᱨᱟᱣ ᱮᱱᱟ, ᱫᱟᱲᱮ ᱠᱚᱜ ᱠᱷᱟᱱ ᱵᱚᱱ ᱦᱩᱱᱟᱹᱝ ᱟᱹᱰᱤ ᱠᱩᱥᱤ ᱵᱩᱡᱷᱟᱹᱣ ᱰᱮᱢᱵᱟ ᱠᱚᱜᱼᱟ᱾ ᱫᱷᱟᱨᱟ ᱴᱟᱠᱟ ᱵᱚᱱ ᱧᱟᱢ ᱠᱮᱜᱼᱟ, ᱫᱟᱲᱮ ᱠᱚᱜ ᱠᱷᱟᱱ ᱵᱚᱱ᱾ ᱦᱚᱸ, ᱯᱞᱮᱭᱟᱨ ᱦᱚᱸ ᱠᱷᱩᱥ, ᱢᱮᱱᱮᱡᱟᱨ ᱦᱚᱸ ᱠᱷᱩᱥ ᱵᱟᱪᱮ? ᱟᱨ ᱪᱤᱠᱟᱹᱭᱟᱢ, ᱵᱟᱭ ᱜᱟᱱ ᱞᱮᱱᱟ᱾ ᱟᱫᱚ ᱠᱷᱮᱞ ᱠᱚᱢᱟ ᱴᱷᱤᱠ ᱜᱮ ᱛᱟᱦᱮᱸ ᱞᱮᱱᱟ, ᱪᱤᱠᱟᱹᱭᱟᱢ, ᱠᱷᱮᱞ ᱴᱷᱤᱠ ᱠᱟᱛᱮ ᱦᱚᱸ ᱵᱟᱭ ᱜᱟᱱᱚᱜ ᱠᱟᱱᱟ᱾ ᱟᱨ ᱛᱤᱱ ᱡᱚᱠᱷᱚᱱ ᱠᱷᱮᱞ ᱠᱚ ᱴᱷᱤᱠ ᱵᱟᱭ ᱛᱟᱦᱮᱱᱟ, ᱩᱱ ᱡᱚᱠᱷᱚᱱ ᱠᱷᱟᱱ ᱫᱚ ᱫᱟᱲᱮ ᱠᱟᱱᱟ᱾ ᱵᱮᱥ ᱠᱷᱮᱞ ᱠᱟᱛᱮ ᱦᱚᱸ ᱱᱚᱜᱼᱚᱭ ᱱᱚᱝᱠᱟ ᱵᱟᱪᱮ᱾ ᱟᱪᱪᱷᱟ, ᱴᱷᱤᱠ ᱜᱮᱭᱟ ᱱᱟᱦᱟᱜ ᱛᱚᱵᱮ᱾ ᱟᱪᱪᱷᱟ᱾ ᱠᱚᱲᱟ ᱠᱚᱫᱚ ᱵᱟᱠᱚ ᱵᱮᱨᱮᱫ ᱟᱠᱟᱱᱟ, ᱛᱤᱨᱮ ᱪᱚᱝ ᱠᱚ ᱵᱮᱨᱮᱫᱼᱟ᱾ ᱥᱤᱢ ᱠᱚ ᱢᱟᱠᱚ ᱨᱟᱜ ᱠᱮᱜᱼᱟ, ᱟᱨ ᱵᱚᱠᱚᱧ ᱢᱟ ᱠᱚᱴᱨᱟᱭ ᱡᱟᱹᱯᱤᱫ ᱟᱠᱟᱜᱼᱟ᱾ ᱠᱩᱠᱢᱩ ᱠᱚ ᱧᱮᱞᱮᱜᱼᱟ ᱯᱟᱞᱮ, ᱵᱷᱤᱰᱤᱭᱳᱧ ᱵᱮᱱᱟᱣ ᱠᱟᱱᱟ, ᱵᱟᱭ ᱴᱷᱤᱠᱟᱹ ᱡᱚᱝ ᱠᱟᱱᱟ᱾ ᱵᱚᱠᱚᱧ, ᱵᱚᱠᱚᱧ, ᱪᱮᱫ ᱞᱮᱠᱟ? ᱛᱤᱱᱨᱮᱢ ᱵᱮᱨᱮᱫᱼᱟ? ᱥᱤᱢ ᱠᱚ ᱢᱟᱠᱚ ᱨᱟᱜ ᱠᱮᱜᱼᱟ᱾ ᱥᱤᱢ ᱠᱚ ᱢᱟᱠᱚ ᱨᱟᱜ ᱠᱮᱜᱼᱟ᱾ ᱜᱚᱱᱚ ᱫᱟ, ᱟᱨ ᱪᱟᱞᱚ, ᱯᱷᱮᱨᱮᱥ ᱦᱚ ᱡᱟᱣ᱾ ᱠᱚᱲᱟ ᱠᱚ, ᱢᱟ ᱛᱚᱵᱮ ᱵᱮᱨᱮᱫ ᱯᱮ᱾ ᱵᱚᱠᱚᱧ, good morning. Very good morning. ᱫᱟᱞᱟ ᱵᱮᱨᱮᱫ ᱢᱮ᱾ ᱪᱮ ᱡᱟᱹᱯᱤᱫ ᱵᱟᱭ ᱵᱷᱟᱜᱟᱣ ᱠᱟᱱᱟ? ᱡᱟᱹᱯᱤᱫ ᱟᱨ ᱚᱠᱟᱨᱮᱢ ᱵᱷᱟᱜᱟᱜ? ᱡᱟᱹᱯᱤᱫ ᱢᱟ ᱵᱟᱢ ᱵᱷᱟᱜᱟᱜ ᱜᱮ, ᱟᱫᱚ ᱵᱚᱲᱦᱮ ᱛᱮᱜᱮ ᱵᱷᱟᱜᱟᱣ ᱦᱩᱭᱩᱜᱼᱟ ᱱᱤᱛ᱾ ᱵᱚᱲᱦᱮ ᱛᱮᱜᱮ? ᱦᱮᱸ᱾ ᱟᱪᱪᱷᱟ, ᱴᱷᱤᱠ ᱜᱮᱭᱟ᱾ ᱢᱚᱜᱽᱞᱟ ᱫᱟ, ᱫᱟᱞᱟ ᱛᱚᱵᱮ᱾ ᱫᱟᱞᱟ᱾ ᱪᱮ ᱛᱮᱦᱮᱧ ᱫᱚᱵᱚ ᱜᱤᱛᱤᱡ ᱠᱚᱜ ᱜᱮᱭᱟ? ᱦᱮᱸ᱾ ᱦᱚᱞᱟ ᱩᱛᱟᱹᱨ ᱵᱚᱱ ᱫᱟᱲᱮ ᱠᱚᱜ ᱠᱷᱟᱱ ᱫᱚᱵᱚᱱ ᱜᱤᱛᱤᱡ ᱠᱚᱜ ᱛᱮᱦᱮᱧ᱾ ᱫᱟᱲᱮ ᱠᱚᱜ ᱠᱷᱟᱱ ᱫᱚ ᱜᱤᱛᱤᱡ ᱠᱚᱜᱼᱟ᱾ ᱜᱤᱛᱤᱡ ᱠᱚᱜᱼᱟ ᱵᱚᱱ ᱛᱮᱦᱮᱧ ᱫᱚ ᱜᱚᱴᱟ ᱥᱤᱧ ᱵᱟᱪᱮ᱾ ᱛᱮᱦᱮᱧ ᱠᱚᱫᱚᱧ ᱵᱟᱝᱟ ᱩᱛᱟᱹᱨ᱾ ᱢᱤᱫ ᱨᱮᱜᱮ ᱵᱚ ᱯᱩᱨᱟᱹᱣ ᱠᱟᱜᱼᱟ, ᱩᱱᱟᱹᱜ ᱰᱷᱮᱨ ᱩᱱᱟᱹᱜ ᱢᱤᱫ ᱫᱷᱟᱣ ᱫᱟᱲᱮ ᱟᱠᱟᱱ ᱛᱟᱵᱚᱱᱟ᱾ ᱟᱪᱪᱷᱟ, ᱴᱷᱤᱠ ᱜᱮᱭᱟ᱾ ᱟᱨ ᱠᱤᱥᱟᱱ ᱫᱟ ᱢᱟᱯᱮ ᱵᱟᱰᱟᱭ ᱜᱮᱭᱟ, ᱟᱹᱰᱤ ᱰᱤᱥᱤᱯᱞᱤᱱ ᱯᱞᱮᱭᱟᱨ ᱠᱟᱱᱟᱭ, ᱴᱟᱭᱤᱢ ᱴᱮᱵᱩᱞ ᱯᱩᱨᱟᱹ ᱢᱮᱱᱴᱮᱱᱟ᱾ ᱠᱤᱥᱟᱱ ᱫᱟ, ᱡᱚᱦᱟᱨ ᱜᱮ᱾ ᱡᱚᱦᱟᱨ ᱜᱮ, ᱜᱩᱰ ᱢᱚᱨᱱᱤᱝ᱾ Good morning. Durand cup. नहीं, आज डुरांड कप नहीं बोलेंगे, किंगफिशर प्लेयर है किसान दा। चलिए। हो गया। हो गया। गाड़ी आ गया ना। गाड़ी नहीं आया था। ᱟᱨ ᱛᱟᱵᱚᱱ ᱦᱚᱞᱟᱱᱟᱜ ᱵᱟᱡᱟᱣ ᱛᱮ ᱟᱹᱰᱤ ᱠᱚᱥᱴᱚ ᱛᱮ ᱵᱷᱤᱰᱤᱭᱳ ᱵᱮᱱᱟᱣ ᱦᱩᱭᱩᱜ ᱠᱟᱱᱟ᱾ ᱟᱨ ᱴᱟᱭᱤᱢ ᱫᱚ 5:40 ᱦᱩᱭᱱᱟ ᱟᱨ ᱟᱹᱭᱩᱵ ᱟᱠᱟᱱ ᱜᱮᱭᱟ ᱱᱟᱦᱟᱜ, ᱢᱟᱱᱮ ᱵᱟᱭ ᱥᱮᱛᱟᱜ ᱠᱟᱱᱟ, ᱚᱱᱮ ᱯᱮ ᱧᱮᱞ ᱫᱟᱲᱮᱭᱟᱜ ᱠᱟᱱ ᱜᱮᱭᱟ᱾ ᱱᱤᱛᱚᱜ ᱫᱚ ᱱᱟᱦᱟᱜ ᱨᱩᱢ ᱵᱟᱨᱦᱮ ᱥᱮᱫ ᱨᱮ ᱵᱷᱤᱰᱤᱭᱳᱧ ᱵᱮᱱᱟᱣᱮᱫᱼᱟ ᱛᱟᱵᱚᱱ᱾ ᱟᱨ ᱵᱷᱤᱰᱤᱭᱳ ᱦᱚᱸ ᱟᱹᱰᱤ ᱠᱚᱥᱴᱚ ᱛᱤᱧ ᱵᱮᱱᱟᱣᱮᱫᱼᱟ᱾ ᱟᱨ ᱦᱚᱞᱟ ᱢᱟ ᱦᱮᱨᱟᱣ ᱠᱟᱛᱮᱫ, ᱦᱮᱨᱟᱣ ᱫᱟᱲᱮ ᱢᱟ ᱛᱟᱦᱮᱱ ᱜᱮᱭᱟ, ᱫᱩᱠ ᱢᱟ ᱵᱟᱭ ᱵᱩᱡᱷᱟᱹᱣ ᱮᱱᱟ, ᱵᱮᱥ ᱠᱷᱮᱞᱳ ᱠᱟᱛᱮᱫ ᱜᱮ ᱦᱮᱨᱟᱣ ᱦᱩᱭ ᱟᱠᱟᱱᱟ ᱦᱚᱞᱟ ᱢᱟ᱾ ᱟᱨ ᱠᱚᱞᱟᱵᱤᱨᱟ ᱴᱩᱨᱱᱟᱢᱮᱱᱴ ᱢᱟ ᱯᱮ ᱵᱟᱲᱟᱭ ᱜᱮᱭᱟ, ᱯᱷᱟᱥᱴ ᱯᱨᱟᱭᱤᱡᱽ ᱞᱮᱠᱟᱛᱮ 5 ᱞᱟᱠᱷ ᱛᱟᱦᱮᱸ ᱞᱮᱱᱟ, ᱥᱮᱠᱮᱱᱰ 3 ᱞᱟᱠᱷ, ᱟᱨ ᱛᱷᱟᱨᱰ ᱯᱷᱳᱨ ᱫᱚ 1,50,000, 1,50,000᱾ ᱟᱫᱚ ᱟᱞᱮ ᱢᱟ 1,50,000 ᱜᱮᱞᱮ ᱧᱟᱢ ᱠᱮᱜᱼᱟ᱾ ᱟᱨ ᱦᱚᱞᱟ ᱤᱧ ᱦᱚᱸᱧ ᱵᱟᱡᱟᱣᱮᱱᱟ ᱛᱟᱵᱚᱱ, ᱟᱨ ᱱᱤᱛᱚᱜ ᱟᱨᱦᱚᱸ ᱨᱮᱥᱴ ᱯᱟᱲᱟᱜᱼᱟ᱾ ᱟᱨ ᱤᱧ ᱦᱚᱸ ᱟᱱᱯᱷᱤᱴ ᱠᱟᱛᱮᱫ ᱜᱮ ᱚᱱᱮ ᱚᱱᱠᱟ ᱮᱱᱮᱡ ᱦᱩᱭᱩᱜ ᱠᱟᱱᱟ ᱛᱟᱵᱚᱱ᱾ ᱟᱨ ᱪᱤᱠᱟᱹᱭᱟᱢ, ᱠᱚᱲᱟ ᱠᱚᱦᱚᱸ ᱠᱚ ᱢᱤᱛᱟᱹᱧ ᱠᱟᱱᱟ, ᱤᱧ ᱦᱚᱸᱧ ᱥᱮᱱᱚᱜ ᱠᱟᱱ ᱜᱮᱭᱟ᱾ ᱟᱨ ᱱᱤᱛᱚᱜ ᱢᱟ ᱨᱮᱥᱴ ᱴᱟᱭᱤᱢ ᱦᱚᱸ ᱵᱟᱭ ᱧᱟᱢᱚᱜ ᱠᱟᱱᱟ, ᱨᱮᱥᱴ ᱞᱮᱠᱷᱟᱱ ᱫᱚ ᱦᱩᱱᱟᱹᱝ ᱠᱤᱪᱷᱩᱧ ᱴᱷᱤᱠ ᱧᱚᱜᱚᱜ ᱤᱧ ᱢᱮᱱᱮᱫᱼᱟ᱾ ᱟᱨ ᱱᱤᱛᱚᱜ ᱵᱟᱢ ᱮᱱᱮᱡᱼᱟ, ᱵᱚᱞ ᱮᱱᱮᱡ ᱥᱤᱡᱤᱱ ᱦᱚᱸ ᱪᱟᱵᱟᱜ ᱠᱟᱱᱟ, ᱵᱚᱞ ᱮᱱᱮᱡ ᱛᱮᱜᱮ ᱠᱤᱪᱷᱩ ᱢᱤᱫ ᱵᱟᱨ ᱯᱩᱭᱥᱟᱹ ᱠᱟᱢᱟᱣ ᱦᱩᱭᱩᱜ ᱠᱟᱱᱟ, ᱟᱨ ᱵᱟᱢ ᱥᱮᱱᱚᱜ ᱛᱮᱦᱚᱸ ᱵᱟᱭ ᱜᱟᱱᱚᱜ ᱠᱟᱱᱟ᱾ ᱚᱱᱮ ᱚᱱᱠᱟᱛᱮ, ᱚᱱᱟ ᱦᱤᱥᱟᱹᱵ ᱛᱮᱜᱮ ᱱᱟᱦᱟᱜ ᱟᱱᱯᱷᱤᱴ ᱠᱟᱛᱮᱫ ᱦᱚᱸ ᱚᱱᱮ ᱚᱱᱠᱟ ᱥᱮᱱ ᱦᱩᱭᱩᱜ ᱠᱟᱱ ᱜᱮᱭᱟ, ᱮᱱᱮᱡ ᱦᱩᱭᱩᱜ ᱠᱟᱱ ᱜᱮᱭᱟ᱾ ᱟᱫᱚ ᱜᱟᱯᱟ ᱠᱷᱚᱱᱟᱜ ᱫᱚ ᱱᱟᱦᱟᱜ ᱨᱮᱥᱴ ᱦᱩᱭᱩᱜ ᱤᱧ ᱢᱮᱱᱮᱫᱼᱟ, ᱠᱤᱪᱷᱩ ᱫᱤᱱ ᱨᱮᱥᱴ ᱦᱩᱭᱩᱜᱼᱟ᱾ ᱟᱨ ᱱᱚᱰᱮ ᱤᱧ ᱛᱤ ᱦᱚᱸᱧ ᱵᱟᱡᱟᱣᱮᱱᱟ ᱛᱟᱵᱚᱱ, ᱟᱹᱰᱤ ᱵᱟᱝ ᱴᱷᱤᱠ ᱦᱟᱹᱥᱩᱧ ᱠᱟᱱᱟ, ᱡᱟᱝ ᱠᱚ ᱨᱟᱹᱯᱩᱫ ᱟᱠᱟᱱᱟ, ᱪᱤᱠᱟᱹ ᱟᱠᱟᱱᱟ᱾ ᱱᱤᱛᱚᱜ ᱱᱟᱦᱟᱜ ᱢᱮᱰᱤᱠᱮᱞ ᱨᱮ ᱫᱮᱠᱷᱟ ᱵᱟᱲᱟ ᱧᱚᱜ ᱦᱩᱭᱩᱜᱼᱟ, ᱪᱮᱫ ᱞᱮᱠᱟ ᱨᱟᱱ ᱠᱚ ᱤᱧᱡᱮᱠᱥᱚᱱ ᱠᱚ ᱦᱟᱛᱟᱣ ᱵᱟᱲᱟ ᱧᱚᱜ ᱦᱩᱭᱩᱜᱼᱟ᱾ ᱛᱚ ᱢᱟ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮᱵᱚᱱ ᱧᱟᱯᱟᱢ ᱠᱟᱛᱷᱟᱜᱼᱟ, ᱟᱨ ᱱᱮᱠᱥᱴ ᱵᱷᱤᱰᱤᱭᱳ ᱨᱮ ᱟᱨᱦᱚᱸ ᱵᱚᱱ ᱧᱟᱯᱟᱢᱟ᱾ ᱛᱚ ᱢᱩᱪᱟᱹᱫ ᱨᱮᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾